ᱨᱮᱝᱠ ᱨᱮ ᱪᱟᱞᱟᱜ ᱢᱮ, ᱤᱧ ᱨᱮᱝᱠ ᱨᱮ ᱪᱟᱞᱟᱜ ᱢᱮ᱾ এ, কই চলো না, কই চলো, ᱤᱧ ᱨᱮᱝᱠ ᱨᱮ ᱪᱟᱞᱟᱜ ᱢᱮ᱾ ঘরে ঢোক, আমি দেখছি, তুমি ঘরে ঢোক। ᱫᱟᱨᱟ᱾ ᱛᱚ ᱜᱟᱛᱮ ᱠᱚ, ᱡᱚᱛᱚ ᱠᱚ ᱯᱩᱭᱞᱩ ᱨᱮ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ, ᱮᱢᱚᱱ ᱢᱤᱫᱴᱮᱡ ᱰᱷᱮᱢᱚᱱ ᱪᱚᱫᱟ, ᱵᱟᱨᱚ ᱪᱚᱫᱟ, ᱢᱤᱫᱴᱮᱡ ᱵᱟᱡᱮ ᱪᱚᱫᱟ, ᱢᱤᱫᱴᱮᱡ ᱨᱟᱺᱰᱤ ᱪᱚᱫᱟ, ᱢᱤᱫᱴᱮᱡ ᱠᱩᱲᱤᱧ ᱟᱹᱜᱩ ᱠᱟᱫᱮᱭᱟ ᱟᱯᱮ ᱠᱚ ᱥᱟᱢᱟᱝ ᱨᱮ, ᱧᱮᱞ ᱫᱟᱲᱮᱭᱟᱯᱮ ᱱᱟᱦᱟᱜ ᱵᱷᱤᱰᱤᱭᱳ ᱨᱮ᱾ ᱛᱚ ᱱᱩᱭ ᱵᱟᱝᱢᱟ ᱵᱚᱞᱮ ᱵᱟᱲᱟᱭᱚᱜ ᱠᱟᱱᱟ, ᱱᱩᱭ ᱫᱚ ᱵᱟᱝᱜᱟᱞ ᱯᱚᱱᱚᱛ ᱨᱮᱱ ᱨᱟᱢᱪᱚᱸᱫᱽᱨᱚ ᱟᱛᱳ ᱨᱮᱱ ᱠᱟᱱᱟᱭ, ᱴᱷᱤᱠ ᱜᱮᱭᱟ᱾ ᱛᱚ ᱱᱩᱭ ᱮᱢᱚᱱ ᱵᱟᱡᱮ ᱪᱚᱫᱟ ᱠᱩᱲᱤ ᱠᱟᱱᱟᱭ, ᱡᱟᱦᱟᱸ ᱞᱮᱠᱟ ᱵᱟᱲᱟᱭ ᱠᱟᱱᱟ, ᱡᱟᱦᱟᱸ ᱛᱤᱱᱟᱹᱜ ᱤᱧ ᱵᱟᱲᱟᱭ ᱠᱟᱜᱼᱟ ᱱᱩᱭ ᱠᱩᱲᱤᱭᱟᱜ ᱵᱮᱯᱟᱨ ᱛᱮ, ᱡᱟᱦᱟᱸ ᱫᱚ ᱱᱚᱣᱟ ᱵᱷᱤᱰᱤᱭᱳ ᱨᱮᱜᱮ ᱯᱮ ᱧᱮᱞᱮᱭᱟ ᱱᱟᱦᱟᱜ᱾ ᱟᱨ ᱩᱱᱤ ᱡᱟᱦᱟᱸᱭ ᱵᱟᱹᱲᱤᱡ ᱟᱠᱟᱫ, ᱚᱱᱟ ᱫᱚ ᱢᱩᱥᱞᱟᱹ ᱠᱚᱲᱟ ᱥᱟᱶᱛᱮ ᱵᱟᱹᱲᱤᱡ ᱟᱠᱟᱫ᱾ ᱟᱨ ᱚᱱᱟ ᱫᱚ ᱱᱟᱦᱟᱜ ᱡᱚᱠᱷᱚᱱ ᱫᱟᱫᱚᱱ ᱠᱟᱹᱢᱤ ᱪᱟᱞᱟᱣ ᱞᱮᱱᱟ, ᱵᱟᱝᱢᱟ ᱱᱚᱝᱠᱟ ᱵᱟᱲᱟᱭᱚᱜ ᱠᱟᱱᱟ, ᱫᱟᱫᱚᱱ ᱠᱟᱹᱢᱤ ᱪᱟᱞᱟᱣ ᱚᱠᱛᱚ ᱨᱮ ᱱᱚᱣᱟ ᱫᱚ ᱵᱟᱹᱲᱤᱡ ᱦᱩᱭ ᱠᱟᱱᱟ ᱥᱮ ᱵᱟᱹᱲᱤᱡ ᱟᱠᱟᱫ ᱟᱭ, ᱟᱨ ᱥᱮ ᱵᱟᱝ ᱠᱚᱲᱟ ᱠᱚ ᱥᱟᱵ ᱧᱟᱢ ᱠᱟᱫᱮᱭᱟ᱾ ᱟᱨ ᱚᱱᱟ ᱥᱟᱵ ᱧᱟᱢ ᱴᱟᱭᱤᱢ ᱨᱮ ᱡᱚᱠᱷᱚᱱ ᱠᱚ ᱥᱟᱵ ᱧᱟᱢ ᱠᱮᱫᱮᱭᱟ, ᱦᱟᱱᱛᱮ ᱱᱟᱛᱮ ᱡᱚᱠᱷᱚᱱ ᱠᱚ ᱥᱟᱵ ᱧᱟᱢ ᱠᱮᱫᱮᱭᱟ, ᱩᱱᱤ ᱢᱩᱥᱞᱟᱹ ᱠᱚᱲᱟ ᱡᱟᱦᱟᱸᱭ ᱵᱚᱱ ᱧᱮᱞᱮ ᱠᱟᱱᱟ ᱱᱟᱦᱟᱜ, ᱥᱮ ᱵᱚᱱ ᱧᱮᱞᱮᱭᱟ, ᱛᱚ ᱱᱩᱭ ᱢᱩᱥᱞᱟᱹ ᱠᱚᱲᱟ ᱫᱚ ᱱᱟᱦᱟᱜ ᱠᱟᱞᱤᱭᱟ ᱪᱚᱠ ᱨᱮᱱ ᱠᱟᱱᱟᱭ᱾ ᱦᱮᱸ ᱜᱟᱛᱮ ᱠᱚ, ᱴᱷᱤᱠ ᱜᱮ ᱯᱮ ᱟᱸᱡᱚᱢ ᱮᱫᱟ᱾ ᱱᱩᱭ ᱢᱩᱥᱞᱟᱹ ᱠᱚᱲᱟ ᱡᱟᱦᱟᱸ ᱵᱚᱱ ᱧᱮᱞᱮᱭᱟ ᱱᱟᱦᱟᱜ, ᱱᱩᱭ ᱢᱩᱥᱞᱟᱹ ᱠᱚᱲᱟ ᱫᱚ ᱠᱟᱞᱤᱭᱟ ᱪᱚᱠ ᱨᱮᱱ ᱠᱟᱱᱟ ᱟᱨ ᱠᱩᱲᱤ ᱫᱚ ᱨᱟᱢᱪᱚᱸᱫᱽᱨᱚᱯᱩᱨ ᱨᱮᱱ ᱠᱟᱱᱟ, ᱱᱚᱝᱠᱟ ᱵᱟᱲᱟᱭᱚᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱟᱵᱚ ᱥᱟᱱᱛᱟᱲ ᱠᱩᱲᱤ ᱱᱚᱝᱠᱟ ᱫᱟᱫᱚᱱ ᱠᱟᱹᱢᱤ ᱠᱚ ᱪᱟᱞᱟᱜ ᱠᱟᱱᱟ, ᱫᱟᱫᱚᱱ ᱠᱟᱹᱢᱤ ᱪᱟᱞᱟᱣ ᱠᱟᱛᱮ ᱡᱮ ᱱᱚᱝᱠᱟ ᱱᱩᱱᱟᱹᱜ ᱜᱟᱱ ᱞᱟᱛᱟᱨ ᱠᱚ ᱧᱩᱨᱩ ᱫᱟᱲᱮᱭᱟᱜᱼᱟ, ᱞᱟᱡ ᱠᱷᱟᱹᱛᱤᱨ ᱠᱚ ᱪᱟᱞᱟᱜ ᱠᱟᱱᱟ, ᱞᱟᱡ ᱠᱷᱟᱹᱛᱤᱨ ᱱᱟᱞᱦᱟ ᱠᱚ ᱪᱟᱞᱟᱜ ᱠᱟᱱᱟ, ᱱᱟᱞᱦᱟ ᱪᱟᱞᱟᱣ ᱠᱟᱛᱮ ᱱᱚᱝᱠᱟ ᱱᱩᱱᱟᱹᱜ ᱜᱟᱱ ᱦᱚᱲ ᱡᱟᱹᱛ, ᱵᱷᱤᱱ ᱡᱟᱹᱛ, ᱮᱴᱟᱜ ᱡᱟᱹᱛ ᱥᱟᱶᱛᱮ ᱱᱚᱝᱠᱟ ᱵᱟᱹᱲᱤᱡ ᱠᱚ ᱠᱟᱹᱢᱤᱭᱮᱫᱟ᱾ ᱟᱨ ᱚᱱᱟ ᱦᱚᱸ ᱯᱟᱹᱣᱨᱟᱹ ᱧᱩ ᱠᱟᱛᱮ᱾ তো বাপের নাম কেন বলবে রে? নিশা খেয়ে আছে, নিশা খেয়ে ভুল হয়েছে। ঠিক আছে, বুঝা, প্রথম, এখন কথা বলবে, বল। এখন বল। ᱦᱮᱸ ᱜᱟᱛᱮ ᱠᱚ, ᱯᱟᱹᱣᱨᱟᱹ ᱧᱩ ᱠᱟᱛᱮ, ᱡᱟᱦᱟᱸ ᱫᱚ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱯᱟᱹᱣᱨᱟᱹ ᱧᱩ ᱠᱟᱛᱮ ᱡᱮ ᱱᱚᱝᱠᱟ ᱵᱟᱹᱲᱤᱡ ᱠᱚ ᱠᱟᱹᱢᱤᱭᱮᱫᱟ, ᱵᱮᱵᱟᱹᱲᱤᱡ ᱠᱚ ᱠᱟᱹᱢᱤᱭᱮᱫᱟ, ᱱᱚᱝᱠᱟᱱ ᱰᱷᱮᱢᱚᱱ ᱪᱚᱫᱟ ᱟᱹᱭᱢᱟᱹᱭ ᱠᱟᱠᱷᱟᱱᱟᱜ ᱛᱮᱜᱮ ᱟᱵᱚᱣᱟᱜ ᱥᱚᱢᱟᱡᱽ ᱛᱮᱦᱮᱧ ᱞᱟᱛᱟᱨ ᱥᱮᱫ ᱧᱩᱨᱩ ᱪᱟᱞᱟᱜ ᱠᱟᱱᱟ᱾ ᱟᱨ ᱥᱮ ᱥᱚᱢᱟᱡᱽ ᱨᱮ ᱟᱭᱢᱟ ᱨᱚᱠᱚᱢ ᱵᱟᱹᱲᱤᱡ ᱟᱥᱟᱨ ᱯᱟᱲᱟᱜ ᱠᱟᱱᱟ, ᱤᱯᱷᱮᱠᱴ ᱯᱟᱲᱟᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱚᱱᱟ ᱡᱮᱴᱟ ᱵᱷᱤᱰᱤᱭᱳ ᱠᱞᱤᱯ ᱢᱮᱱᱟᱜᱼᱟ, ᱚᱱᱟ ᱯᱟᱹᱦᱤᱞ ᱜᱮᱵᱚᱱ ᱧᱮᱞ ᱢᱟᱲᱟᱝᱟ, ᱛᱟᱨᱯᱚᱨᱮ ᱱᱮᱠᱥᱴ ᱟᱯᱰᱮᱴ ᱞᱮᱠᱟᱛᱮ ᱟᱨᱦᱚᱸᱧ ᱞᱟᱹᱭ ᱟᱵᱚᱱᱟ ᱡᱮ ᱚᱠᱚᱭ ᱠᱚ ᱢᱮᱱᱟᱜ ᱠᱚᱣᱟ ᱟᱨᱦᱚᱸ ᱱᱮᱠᱥᱴ ᱟᱯᱰᱮᱴ ᱨᱮ, ᱴᱷᱤᱠ ᱜᱮᱭᱟ᱾ ᱪᱚᱞᱚ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ এখন কি? কোথায় মুর্শিদা? আমার বাড়ি হচ্ছে কালিয়াচক। কালিয়াচক কোন গ্রাম? কালিয়াচক জালুয়া জালুয়া বাদাল। গালুয়া বাদাল? হ্যাঁ। তুমি একে বিয়ে করবে? হ্যাঁ, আমি বিয়ে করবো। বাড়ি নিয়ে যাবা তো? হ্যাঁ, বাড়ি নিয়ে যাবো। সত্যি? সত্যি। সবাই কিন্তু এখানে আছে? হ্যাঁ, সবাই আছে, এখান থেকে নিয়ে যাবো। আচ্ছা, ঠিক আছে। আমার বাড়ি। যদি পরে আমার বাড়ি রামচন্দ্রপুর। কোথায়? রামচন্দ্রপুর। রামচন্দ্রপুর। রামচন্দ্রপুর কেন? হ্যাঁ। ᱪᱮᱫ ᱛᱚ? ᱨᱟᱢᱪᱚᱱᱫᱨᱚᱯᱩᱨ ᱠᱤ ᱜᱨᱟᱢ? ᱨᱟᱢᱪᱚᱱᱫᱨᱚᱯᱩᱨ ᱤᱧ ᱨᱮᱱ ᱠᱟᱱᱟ, ᱤᱧ ᱠᱟᱹᱱᱟᱹᱧ ᱨᱟᱢᱪᱚᱱᱫᱨᱚᱯᱩᱨ᱾ ᱮᱨ ᱵᱟᱲᱤ ᱜᱨᱟᱢ? ᱪᱮᱫ ᱛᱚ ᱨᱮᱱ ᱠᱟᱱᱟ? ᱟᱢ ᱱᱟ? ᱟᱢ ᱠᱟᱱᱟᱢ ᱨᱟᱢᱪᱚᱱᱫᱨᱚᱯᱩᱨ? ᱦᱮᱸ᱾ ᱴᱷᱤᱠ ᱜᱮᱭᱟ᱾ ᱛᱟᱦᱞᱮ ᱤᱭᱟᱹ ᱢᱚᱡᱽ ᱛᱮᱢ ᱞᱟᱹᱭᱟ᱾ হ্যাঁ। ᱛᱷᱟᱯᱟᱭᱮᱢ ᱵᱟᱠᱟ ᱢᱤᱫ᱾ আরে বাংলা দিয়ে কথা বল না, সবাই শুনতে পাবে, বাংলা দিয়ে কথা। বলো না। মা তো থাপা লাগাই মিশে। বাংলা দিয়ে কথা বল। আচ্ছা, ঠিক আছে, আমি, এই, থামো, মারবা না। এই, আঙ্গুল দিয়ে শোনো, তুমি বলো, আমি ওকে বিয়ে করবো, তুমি বলে দাও, আমি দাঁড়িয়ে আছি। আমার লেট জন্য, লেট জন্য, আমার লেট জন্য। ঠিক আছে, বলো। মারবে কেমন মারবে? মারো। বলো, বলো। তোমার বাপের খাই না আমার। বলো। জানো? এই, বাপের নাম তুলিও না তো, এখানে বাপ নেই। বলো, বলো। বাপের নাম তুলিও না। এই, তোরা কি চাইছিস? ফটো কর, এই, ফটো কর। এখানে বাপের যে কথা বলতে, এখানে বলতো। বলবে না, বলবে না। ना, लाभ होगा ना हो। ওই, ওকে টাকা দে বলো। হয়ে গেছে তো? ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱚ ᱵᱚᱱ ᱧᱮᱞ ᱠᱮᱫᱟ, ᱩᱱᱤ ᱢᱩᱥᱞᱟᱹ ᱠᱚᱲᱟ ᱧᱮᱞ ᱠᱮᱫᱮᱭᱟ ᱵᱚᱱ, ᱪᱮᱫ ᱮ ᱢᱮᱱᱫᱟ, ᱵᱟᱯᱞᱟᱭᱮᱧ, ᱫᱚᱦᱚᱭ, ᱤᱫᱤᱭᱮᱧ, ᱫᱚᱦᱚᱭᱮᱧ, ᱱᱚᱣᱟ ᱠᱟᱛᱷᱟᱭ ᱢᱮᱱᱫᱟ᱾ ᱪᱚᱞᱚ ᱴᱷᱤᱠ ᱜᱮᱭᱟ, ᱫᱚᱦᱚᱭᱮᱭᱟᱭ᱾ ᱵᱩᱡᱷᱟᱹᱜ ᱠᱟᱱᱟ ᱱᱚᱰᱮ ᱠᱟᱹᱢᱤ ᱵᱷᱳᱨ ᱜᱮ ᱱᱟᱦᱟᱜ ᱫᱚᱦᱚᱭᱮᱭᱟ, ᱟᱨ ᱚᱲᱟᱜ ᱨᱮ ᱤᱫᱤ ᱠᱟᱛᱮ ᱫᱚ ᱵᱟᱭ ᱫᱚᱦᱚᱭᱮᱭᱟ᱾ ᱱᱚᱝᱠᱟ ᱟᱨ ᱱᱚᱝᱠᱟᱱ ᱱᱩᱠᱩ ᱠᱩᱲᱤ ᱡᱮ ᱦᱚᱸᱜᱼᱚ ᱱᱚᱝᱠᱟ ᱠᱚ ᱵᱮᱵᱚᱦᱟᱨ ᱫᱟ, ᱱᱚᱝᱠᱟ ᱠᱚ ᱪᱚᱞᱚᱱ ᱫᱟ, ᱱᱚᱝᱠᱟᱱ ᱠᱩᱲᱤ ᱫᱚ ᱥᱚᱢᱟᱡᱽ ᱨᱮ ᱛᱚ ᱵᱟᱹᱲᱤᱡ ᱠᱚ ᱯᱷᱮᱞᱟᱣ ᱫᱟ, ᱤᱯᱷᱮᱠᱴ ᱠᱚ ᱯᱷᱮᱞᱟᱣ ᱫᱟ, ᱮᱛᱚ ᱵᱟᱹᱲᱤᱡ ᱤᱯᱷᱮᱠᱴ ᱠᱚ ᱯᱷᱮᱞᱟᱣ ᱫᱟ, ᱪᱮᱫ ᱟᱨᱤᱧ ᱢᱮᱱᱟ᱾ ᱛᱚ ᱪᱚᱞᱚ ᱭᱟᱨ, ᱱᱮᱠᱥᱴ ᱟᱯᱰᱮᱴ ᱞᱮᱠᱟᱛᱮ ᱫᱚᱦᱚ ᱠᱟᱹᱫᱟᱹᱧ ᱟᱨᱦᱚᱸ ᱢᱤᱫᱴᱮᱱ ᱱᱚᱝᱠᱟᱱᱤᱡ ᱜᱮ, ᱩᱱᱤ ᱫᱚ ᱵᱟᱹᱦᱩ ᱠᱩᱲᱤ ᱠᱟᱱᱟᱭ, ᱴᱷᱤᱠ ᱜᱮᱭᱟ᱾ ᱩᱱᱤ ᱫᱚ ᱵᱟᱹᱦᱩ ᱠᱩᱲᱤ ᱠᱟᱱᱟ ᱱᱟᱦᱟᱜ, ᱩᱱᱤ ᱫᱚ ᱵᱟᱝᱢᱟ ᱵᱟᱲᱟᱭ ᱠᱟᱱᱟ ᱱᱚᱝᱠᱟ ᱜᱮ ᱵᱟᱹᱦᱩ ᱠᱩᱲᱤ ᱠᱟᱱᱟᱭ ᱱᱟᱦᱟᱜ᱾ ᱩᱱᱤ ᱫᱚ ᱡᱚᱞᱟ ᱨᱮ ᱥᱤᱨᱟᱹᱢ ᱛᱤᱨᱟᱹᱢ ᱢᱮᱱᱛᱮ ᱪᱟᱞᱟᱣ ᱞᱮᱱᱟ, ᱥᱤᱨᱟᱹᱢ ᱛᱤᱨᱟᱹ ᱪᱟᱞᱟᱣ ᱞᱮᱱᱟ, ᱥᱤᱨᱟᱹᱢ ᱛᱤᱨᱟᱹᱢ ᱢᱮᱱᱛᱮ ᱪᱟᱞᱟᱣ ᱞᱮᱱᱟ, ᱥᱤᱨᱟᱹᱢ ᱛᱤᱨᱟᱹ ᱢᱮᱱᱛᱮ ᱪᱟᱞᱟᱣ ᱠᱟᱛᱮ ᱩᱱᱤ ᱥᱤᱨᱟᱹᱢ ᱛᱤᱨᱟᱹ ᱡᱚᱞᱟ ᱥᱮᱫ ᱨᱮᱜᱮ ᱱᱟᱦᱟᱜ ᱩᱱᱤ ᱢᱤᱫᱴᱮᱱ ᱢᱩᱥᱞᱟᱹ ᱠᱚᱲᱟᱭ ᱠᱟᱛᱷᱟᱣᱟᱭ ᱠᱟᱱᱟ᱾ ᱮᱵᱟᱨ ᱢᱩᱥᱞᱟᱹ ᱠᱚᱲᱟ ᱡᱚᱠᱷᱚᱱᱮ ᱠᱟᱛᱷᱟ ᱟᱫᱮᱭᱟ, ᱢᱩᱥᱞᱟᱹ ᱠᱚᱲᱟ ᱧᱟᱯᱟᱢᱚᱜ ᱦᱮᱡ ᱮᱱᱟ, ᱢᱩᱥᱞᱟᱹ ᱠᱚᱲᱟ ᱧᱟᱯᱟᱢᱚᱜ ᱦᱮᱡ ᱠᱟᱛᱮ ᱮᱵᱟᱨ ᱩᱱᱤ ᱫᱚ ᱵᱟᱭ ᱵᱩᱡᱷᱟᱹᱣ ᱡᱚᱝᱟᱜ ᱠᱟᱱᱟ ᱡᱮ ᱵᱚᱞᱮ ᱟᱨᱦᱚᱸ ᱠᱤᱪᱷᱩ ᱠᱚᱲᱟ ᱚᱱᱟ ᱮᱨᱤᱭᱟ ᱨᱮᱜᱮ ᱟᱵᱚ ᱥᱟᱱᱛᱟᱲ ᱥᱚᱢᱟᱡᱽ ᱠᱷᱚᱱ ᱜᱮ ᱥᱮᱸᱫᱽᱨᱟ ᱠᱚ ᱩᱰᱩᱠ ᱠᱟᱱᱟ, ᱥᱮᱸᱫᱽᱨᱟ ᱠᱚ ᱪᱟᱞᱟᱣ ᱠᱟᱱᱟ ᱢᱮᱱᱛᱮ ᱵᱟᱭ ᱵᱩᱡᱷᱟᱹᱣ ᱧᱟᱢ ᱫᱟᱲᱮ ᱠᱟᱫᱟ᱾ ᱟᱨ ᱤᱱᱟᱹ ᱛᱟᱠ ᱨᱮᱜᱮ ᱱᱟᱦᱟᱜ ᱩᱱᱤ ᱢᱩᱥᱞᱟᱹ ᱠᱚᱲᱟ ᱫᱚ ᱩᱱᱤ ᱠᱩᱲᱤ ᱠᱟᱛᱷᱟᱣ ᱠᱟᱫᱮᱭᱟ, ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱢᱩᱥᱞᱟᱹ ᱠᱚᱲᱟ ᱛᱟᱦᱮᱸ ᱠᱟᱱᱟ, ᱦᱮᱡ ᱢᱟ ᱦᱮᱡ ᱞᱮᱱ ᱜᱮᱭᱟ, ᱢᱮᱱᱠᱷᱟᱱ ᱜᱟᱛᱮ ᱠᱚ, ᱮᱢᱚᱱ ᱥᱚᱢᱚᱭ ᱨᱮᱠᱚ ᱥᱟᱵ ᱠᱮᱫ ᱠᱤᱱᱟ, ᱴᱷᱤᱠ ᱜᱮᱭᱟ, ᱥᱟᱵ ᱠᱮᱫ ᱠᱤᱱᱟ ᱠᱚ ᱥᱮ ᱩᱱᱤ ᱠᱚᱲᱟ ᱡᱟᱦᱟᱸᱭ ᱛᱟᱦᱮᱸ ᱠᱟᱱᱟ ᱢᱩᱥᱞᱟᱹ ᱠᱚᱲᱟ, ᱩᱱᱤ ᱠᱚ ᱫᱟᱹᱲ ᱯᱩᱪᱩᱡ ᱦᱚᱪᱚ ᱠᱮᱫᱮᱭᱟ, ᱫᱟᱹᱲ ᱦᱚᱪᱚ ᱠᱮᱫᱮᱭᱟ ᱠᱚ ᱚᱸᱰᱮ ᱠᱷᱚᱡ, ᱟᱨ ᱵᱟᱠᱚ ᱴᱟᱨᱦᱟᱣ ᱫᱟᱲᱮᱭᱟᱫᱟ, ᱫᱟᱹᱲ ᱦᱚᱪᱚ ᱠᱮᱫᱮᱭᱟ ᱠᱚ᱾ ᱡᱟᱭᱦᱳᱠ, ᱡᱟᱦᱟᱸ ᱞᱮᱠᱟ ᱜᱮ, ᱛᱚ ᱩᱱᱤ ᱠᱩᱲᱤ ᱠᱚ ᱥᱟᱵ ᱧᱟᱢ ᱟᱠᱟᱫᱮᱭᱟ, ᱴᱷᱤᱠ ᱜᱮᱭᱟ᱾ ᱛᱚ ᱩᱱᱤ ᱠᱩᱲᱤᱭᱟᱜ ᱜᱮ ᱠᱟᱹᱴᱤᱡ ᱚᱱᱟ ᱵᱷᱤᱰᱤᱭᱳ ᱠᱞᱤᱯ ᱪᱮᱫ ᱞᱮᱠᱟ ᱠᱚ ᱫᱚᱢᱟᱣ ᱟᱠᱟᱫᱮᱭᱟ, ᱪᱮᱫ ᱞᱮᱠᱟ ᱠᱚ ᱯᱷᱟᱴᱟᱣ ᱟᱠᱟᱫᱮᱭᱟ, ᱪᱮᱫ ᱞᱮᱠᱟ ᱠᱚ ᱮᱢᱟᱣ ᱟᱠᱟᱫᱮᱭᱟ, ᱱᱚᱣᱟ ᱵᱚᱱ ᱧᱮᱞ ᱞᱟᱦᱟᱭᱟ, ᱛᱟᱨᱯᱚᱨ ᱱᱟᱦᱟᱜ ᱵᱚᱱ ᱠᱟᱛᱷᱟ ᱠᱟᱱᱟ᱾ ᱪᱚᱞᱚ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱴᱷᱤᱠ ᱜᱮᱭᱟ, ᱢᱤᱛᱟᱹᱧ ᱠᱟᱱᱟᱭ, ᱰᱟᱭᱨᱮᱠᱴ ᱢᱤᱛᱟᱹᱧ ᱠᱟᱱᱟ, ᱚᱨ ᱵᱷᱤᱲᱤ ᱠᱟᱛᱮ ᱫᱚ᱾ ᱦᱮᱸ? ᱮᱲᱮ ᱢᱟᱹᱭ ᱠᱟᱱᱟᱭ, ᱜᱮᱭᱟᱱᱮᱢ, ᱚᱱᱟ ᱞᱤᱸᱰᱷᱤ, ᱞᱤᱸᱰᱷᱤ ᱵᱟᱝ ᱤᱭᱟᱹᱜ ᱠᱟᱱ ᱛᱟᱢᱟ? ᱦᱮᱸ? ᱵᱟᱝ ᱦᱤᱡᱩᱜ ᱠᱟᱱ ᱛᱟᱢᱟ ᱞᱤᱸᱰᱷᱤ? ᱜᱮᱭᱟᱱᱮᱢ ᱪᱮᱫ, ᱚᱲᱟᱜ ᱪᱚ, ᱦᱟᱱᱛᱮ ᱥᱟᱭᱠᱮᱞ ᱪᱚ ᱠᱚᱥᱮ᱾ ᱠᱤᱥᱠᱤ ᱢᱟᱨ᱾ ᱵᱟᱝ ᱵᱟᱲᱟᱭ ᱫᱚ᱾ ᱚᱠᱚᱭ ᱠᱟᱱᱟᱭ? ᱦᱮᱸ? ᱟᱨ ᱫᱟᱞ ᱵᱤᱞᱤ ᱛᱟᱢᱟ ᱱᱚᱰᱮ ᱜᱮ᱾ ᱜᱮᱭᱟᱱ, ᱚᱱᱠᱟ ᱜᱮ, ᱚᱱᱠᱟ ᱩᱱᱤ ᱤᱭᱟᱹᱭᱟ, ᱚᱴᱟᱜ ᱟᱭᱟᱢ ᱱᱚᱝᱠᱟ᱾ ᱮᱲᱮ ᱨᱳᱜᱟ ᱡᱟᱹᱛ ᱠᱟᱱᱟ᱾ ᱦᱮᱸ? ᱢᱩᱥᱞᱟᱹ ᱦᱮᱸ ᱥᱮ? ᱠᱟᱭᱫᱟ, ᱠᱟᱭᱫᱟ ᱠᱟᱛᱮ ᱞᱮ ᱠᱩᱞᱤ ᱠᱮᱫᱮᱭᱟ᱾ ᱦᱮᱸ᱾ ᱯᱨᱚᱛᱷᱚᱢᱮ ᱞᱟᱹᱭ ᱛᱟᱦᱮᱱᱟ, ᱚᱨ ᱤᱭᱟᱹ ᱠᱚ ᱛᱟᱦᱮᱱᱟ, ᱢᱟᱞᱩᱢ ᱪᱮᱴᱟ ᱛᱤᱱᱟᱹᱜ᱾ ᱦᱮᱸ᱾ ᱴᱷᱤᱠ ᱟᱪᱷᱮ, ᱟᱫᱚ ᱢᱮᱛᱟᱭ ᱠᱟᱱᱟ, ᱟᱲᱟᱜ ᱠᱟᱢᱟᱞᱮ, ᱥᱚᱛᱤ ᱠᱟᱛᱷᱟ ᱞᱟᱹᱭ ᱢᱮ᱾ ᱢᱮᱱᱫᱟ, ᱵᱟᱝ, ᱤᱧ ᱨᱮᱱ ᱠᱟᱱ ᱜᱮᱭᱟᱭ᱾ ᱦᱮᱸ᱾ ᱦᱮᱡ ᱞᱮᱱᱟᱭ, ᱟᱨ ᱢᱟᱱᱮ ᱟᱞᱮ ᱧᱮᱞ ᱠᱮᱫ ᱛᱮ ᱫᱟᱹᱲ ᱠᱮᱫᱟ, ᱵᱟᱭᱟ᱾ ᱥᱮᱛᱟᱜ ᱨᱮᱜᱮ ᱦᱮᱡ ᱫᱚ ᱞᱟᱡᱟᱣ ᱯᱮ ᱠᱟᱱᱟ ᱥᱤᱭᱟ᱾ ᱵᱟᱹᱱᱮ ᱠᱟᱹᱢᱤ ᱪᱟᱞᱟᱣ ᱠᱟᱱᱟ ᱠᱤᱱᱟ ᱪᱮᱫ? ᱚᱠᱚᱭ ᱵᱟᱹᱠᱩᱱᱮ ᱠᱩᱞᱤ ᱥᱮ ᱚᱠᱚᱭ ᱵᱟᱹᱠᱩᱱᱮ? ᱪᱤᱞᱤ ᱢᱟᱱᱮ ᱦᱮᱢᱞᱟ ᱥᱮ ᱡᱩᱜᱟᱭ ᱞᱟᱹᱭ ᱫᱟ ᱞᱟᱣᱲᱟ? ᱥᱩᱠᱞᱟᱞ ᱟᱨ ᱞᱟᱹᱭ ᱫᱟ᱾ ᱦᱮᱸ, ᱥᱩᱠᱞᱟᱞ, ᱦᱮᱸ, ᱥᱩᱠᱞᱟᱞ᱾ ᱥᱩᱠᱞᱟᱞ᱾ ᱦᱮᱸ, ᱡᱩᱜᱟᱭ ᱵᱟᱹᱦᱩ᱾ ᱠᱷᱟᱛᱟᱯᱟᱨᱟ ᱠᱷᱚᱱ᱾ ᱵᱷᱤᱞᱟ ᱰᱟᱸᱜᱟ ᱨᱮᱱ ᱢᱮᱛᱟᱭ ᱢᱮ᱾ ᱵᱷᱤᱞᱟ ᱰᱟᱸᱜᱟ ᱠᱷᱚᱱ ᱟᱹᱜᱩ ᱠᱮᱫᱮᱭᱟᱭ᱾ ᱮᱲᱟ ᱜᱤᱫᱽᱨᱟᱹ ᱠᱟᱱᱟ ᱯᱮ᱾ ᱦᱮᱸ, ᱦᱮᱸ, ᱩᱱᱤ ᱧᱮᱞ ᱠᱟᱭ ᱢᱮ, ᱱᱩᱭ ᱩᱫᱩᱜ ᱠᱟᱫᱮᱭᱟᱢ ᱵᱷᱤᱰᱤᱭᱳ ᱠᱚᱞ ᱛᱮ᱾ ᱟᱨ ᱵᱟᱝ᱾ ᱛᱚ ᱜᱟᱛᱮ ᱠᱚ, ᱯᱷᱟᱭᱱᱟᱞ ᱵᱷᱤᱰᱤᱭᱳ ᱠᱞᱤᱯ ᱵᱚᱱ ᱧᱮᱞ ᱪᱩᱠᱟᱹ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱫᱟ, ᱚᱠᱟ ᱞᱮᱠᱟ ᱯᱮ ᱵᱩᱡᱷᱟᱹᱣ ᱫᱟ, ᱱᱚᱣᱟ ᱥᱟᱹᱨᱤᱧ ᱢᱮᱱᱫᱟ ᱥᱮ ᱱᱟᱥᱮᱧ ᱢᱮᱱᱫᱟ ᱥᱮ ᱡᱟᱦᱟᱱᱟᱜ ᱟᱹᱣᱲᱤ ᱥᱟᱹᱲᱤᱧ ᱵᱚᱠᱟᱜ ᱠᱟᱱᱟ, ᱛᱚ ᱟᱯᱮ ᱦᱚᱸ ᱛᱷᱚᱲᱟ ᱠᱚᱢ ᱵᱮᱥᱤ ᱠᱚᱢᱮᱱᱴ ᱠᱟᱛᱮ ᱞᱟᱹᱭᱟᱹᱧ ᱯᱮ, ᱤᱧ ᱥᱟᱹᱨᱤᱧ ᱞᱟᱹᱭ ᱫᱟ ᱥᱮ ᱱᱟᱥᱮᱧ ᱞᱟᱹᱭ ᱫᱟ ᱥᱮ ᱪᱮᱫ ᱠᱟᱱᱟ ᱥᱟᱹᱨᱤ ᱵᱟᱝ ᱠᱟᱱᱟ᱾ ᱟᱨ ᱱᱚᱣᱟ ᱵᱟᱨᱮ ᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱵᱟᱲᱟᱭ ᱦᱚᱪᱚᱧᱟ ᱜᱟᱛᱮ ᱠᱚ, ᱵᱟᱲᱟᱭ ᱦᱚᱪᱚ ᱞᱤᱧ ᱠᱷᱟᱱ ᱛᱟᱦᱚᱞᱮ ᱤᱧ ᱚᱵᱚᱥᱥᱳᱭ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱤᱝᱠᱟ ᱜᱮ, ᱟᱨ ᱱᱮᱠᱥᱴ ᱵᱚᱱ ᱧᱟᱯᱟᱢᱟ, ᱢᱟ ᱛᱟᱦᱚᱞᱮ ᱤᱱᱟᱹ ᱠᱚ ᱢᱮᱱ ᱠᱟᱛᱮ ᱜᱮ ᱡᱚᱦᱟᱨ᱾